ᱩᱱᱤ ᱥᱟᱞᱟ ᱜᱤᱫᱽᱨᱟᱹ ᱫᱚᱧ ᱢᱮᱛᱟᱢ ᱠᱟᱱᱟ, ᱥᱩᱫᱷᱩ ᱯᱟᱜᱽᱞᱟ ᱜᱮᱭᱟ, ᱠᱟᱹᱡ ᱪᱟᱞᱟᱝ ᱦᱚᱸ ᱜᱩᱨᱤᱡ ᱜᱮ ᱵᱟᱹᱱᱩᱜ ᱛᱟᱭᱟ ᱵᱚᱦᱚᱜ ᱨᱮ᱾ ᱚᱱᱟ ᱟᱴᱮᱫ ᱮ ᱵᱟᱹᱜᱤ ᱠᱟᱜ ᱛᱮ, ᱧᱮᱞᱟᱢ ᱩᱱᱤ ᱥᱮᱛᱟ ᱚᱠᱟ ᱞᱮᱠᱟᱭ ᱵᱚᱞᱚ ᱟᱠᱟᱱᱟ, ᱩᱱᱤ ᱠᱟᱹᱢᱤ᱾ ᱧᱮᱞᱟᱢ, ᱟᱫᱚ ᱨᱚᱦᱚᱭ ᱨᱮ ᱤᱡᱟᱜ ᱛᱟᱭᱟ ᱠᱚ ᱥᱮ ᱵᱟᱝ? ᱮ ᱵᱩᱰᱷᱤ, ᱤᱧ ᱢᱮᱛᱟᱢ ᱠᱟᱱᱟ, ᱟᱢ ᱥᱮᱛᱟ ᱥᱮ ᱢᱮᱨᱚᱢ? ᱢᱮᱨᱚᱢ ᱠᱚᱫᱚ ᱵᱟᱠᱚ ᱵᱚᱞᱚᱱᱟ, ᱩᱱᱤ ᱫᱚ ᱵᱚᱞᱚ ᱠᱟᱱᱟ, ᱵᱟᱭ ᱩᱰᱩᱠ ᱫᱟᱲᱮᱭᱟᱜ ᱠᱟᱱᱟ᱾ ᱫᱩ ᱟᱢ ᱚᱱᱛᱮ ᱨᱮ ᱛᱤᱸᱜᱩᱱ ᱢᱮ, ᱟᱞᱚᱭ ᱫᱟᱹᱲ ᱫᱟᱲᱮᱭᱟᱜ ᱢᱟ, ᱵᱩᱡᱷᱟᱹᱣ᱾ ᱩᱱᱤ ᱡᱚᱢᱟᱭ ᱠᱟᱱᱟ ᱱᱟᱜ, ᱩᱱᱤ ᱟᱹᱰᱤ ᱪᱚᱨᱚᱠ ᱮ ᱯᱚᱦᱚᱴ ᱟᱠᱟᱱᱟ᱾ ᱛᱟᱞᱟ ᱨᱮ ᱛᱟᱦᱮᱱ ᱢᱮ, ᱯᱚᱴᱟᱜ ᱵᱟᱡᱟᱣ ᱮᱢᱟᱱ ᱢᱮ᱾ ᱢᱟᱱᱮ ᱨᱮᱰᱤ ᱦᱚᱭ᱾ ᱚᱱᱛᱮ ᱠᱷᱚᱱᱟᱜ ᱟᱹᱜᱩᱭ ᱢᱮ᱾ ᱦᱮᱸ? ᱚᱱᱛᱮ ᱠᱷᱚᱱᱟᱜ ᱢᱟᱲᱟᱝ ᱟᱹᱜᱩᱭ ᱛᱟᱞᱟᱝ᱾ ᱱᱚᱛᱮ ᱠᱷᱚᱱ? ᱦᱳᱭ᱾ ᱫᱤᱱ ᱥᱟᱨᱟ ᱜᱮ ᱤᱧ ᱜᱮᱢ ᱵᱷᱮᱡᱟᱧ ᱠᱟᱱᱟ᱾ ᱟᱢ ᱦᱚᱸ ᱟᱹᱜᱩᱭ ᱢᱮ᱾ ᱟᱞᱚᱢ ᱨᱟᱹᱥᱩᱱ᱾ ᱨᱟᱹᱥᱩᱱ ᱫᱚ ᱵᱟᱝᱟ᱾ ᱟᱫᱚ ᱨᱟᱹᱥᱠᱟᱹᱜ ᱠᱟᱱᱟᱢ᱾ ᱪᱮᱫ ᱮᱢ ᱞᱟᱹᱭᱟ? ᱟᱞᱚᱢ ᱨᱟᱹᱜᱤ ᱦᱚᱪᱚᱭᱤᱧᱟ᱾ ᱳᱦ, ᱨᱟᱹᱜᱤ᱾ ᱪᱮᱫ ᱮᱢ ᱨᱟᱹᱜᱤ ᱠᱟᱱᱟ ᱱᱚᱣᱟ ᱨᱮᱫᱚ? ᱛᱟᱯᱟᱢ ᱢᱮᱭᱟ ᱞᱟᱝ ᱦᱟᱸᱜ᱾ ᱨᱟᱹᱥᱩᱱᱮ ᱞᱟᱹᱭᱮᱜᱼᱟᱭ, ᱨᱟᱹᱥᱠᱟᱹᱭ ᱞᱟᱹᱭᱮᱜᱼᱟᱭ᱾ ᱦᱚᱸ, ᱦᱚᱸ᱾ ᱦᱟᱯᱮ, ᱠᱟᱹᱴᱤᱡ ᱵᱷᱟᱹᱜᱤ ᱧᱚᱜ ᱞᱟᱝ ᱥᱮᱠᱟᱣ ᱧᱚᱜ ᱞᱮᱱ ᱜᱮ᱾ ᱦᱚᱸ, ᱦᱚᱸ, ᱢᱟ᱾ ᱟᱹᱰᱤ ᱢᱚᱡᱟ ᱵᱩᱡᱷᱟᱹᱜ ᱠᱟᱱᱟ ᱵᱟᱭᱟ᱾ ᱟᱹᱰᱤ ᱢᱚᱡᱟ᱾ ᱵᱩᱡᱷᱟᱹᱣ ᱛᱩᱭᱩ᱾ ᱦᱚᱸ, ᱞᱟᱹᱭ ᱢᱮ, ᱞᱟᱹᱭ ᱢᱮ᱾ ᱪᱮᱫ ᱠᱟᱛᱷᱟ? ᱱᱚᱜᱼᱚᱭ ᱡᱮ ᱨᱟᱵᱟᱝ ᱴᱟ, ᱦᱮᱸ? ᱦᱚᱸ᱾ ᱵᱟᱢ ᱯᱟᱹᱛᱭᱟᱹᱜᱼᱟ? ᱦᱚᱸ᱾ ᱭᱟ, 5 ᱫᱤᱱ ᱦᱩᱭᱱᱟ ᱵᱟᱹᱧ ᱩᱢ ᱟᱠᱟᱱᱟ᱾ 5 ᱫᱤᱱ ᱵᱟᱢ ᱩᱢ ᱟᱠᱟᱱᱟ? ᱮ ᱵᱟᱵᱟ ᱨᱮ᱾ ᱟᱢ ᱫᱚᱭᱟ ᱛᱤᱱᱟᱹᱜ ᱫᱤᱱ? ᱤᱧ ᱵᱟ? ᱦᱳᱭ᱾ ᱤᱭᱟ, ᱤᱧ ᱢᱟ 10 ᱫᱤᱱ ᱦᱩᱭᱱᱟ ᱵᱟᱹᱧ ᱛᱩᱯᱩ ᱟᱠᱟᱱᱟ᱾ ᱢᱟᱱᱮ, ᱤᱧ ᱠᱷᱚᱡ ᱫᱚ ᱵᱟᱹᱲᱛᱤ ᱜᱮ᱾ ᱟᱢ ᱠᱷᱚᱱᱟᱜ ᱫᱚ ᱯᱩᱨᱟᱹᱧ ᱵᱷᱟᱜᱟᱣ ᱟᱠᱟᱫ ᱢᱮᱭᱟ᱾ ᱵᱷᱟᱜᱟᱣ ᱟᱠᱟᱱᱟ᱾ ᱡᱟᱸᱜᱟ᱾ ᱡᱟᱸᱜᱟ ᱥᱮ ᱠᱟᱴᱟ? ᱚ ᱦᱚ᱾ ᱟᱨ ᱠᱟᱹᱡ ᱟᱹᱜᱩᱭ, ᱟᱨ ᱠᱟᱹᱡ ᱟᱹᱜᱩᱭ᱾ ᱵᱩᱡᱷᱟᱹᱣ ᱠᱮᱜ ᱟᱢ, ᱦᱮᱸ? ᱦᱮᱸ᱾ ᱢᱟᱱᱮ ᱱᱚᱣᱟ ᱥᱮᱸᱜᱮᱞ ᱵᱟᱞᱟᱝ ᱤᱡᱟᱢ᱾ ᱟᱫᱚ? ᱤᱥᱩᱨᱤ ᱢᱮ᱾ ᱞᱟᱹᱭ ᱦᱚᱪᱚᱧ ᱢᱮᱥᱮ᱾ ᱞᱟᱹᱭ ᱢᱮ᱾ ᱵᱟᱞᱟᱝ ᱤᱬᱤᱡ ᱦᱚᱪᱚᱣᱟᱜᱼᱟ᱾ ᱟᱢ ᱥᱟᱞᱟ ᱛᱚᱛᱲᱟ, ᱟᱨ ᱪᱮᱫ ᱤᱧ ᱞᱟᱹᱭᱟ, ᱢᱟ ᱢᱤᱫᱴᱤᱡ ᱜᱮ 10 ᱫᱷᱟᱣ ᱜᱟᱱ᱾ ᱛᱷᱟᱯᱟ ᱢᱮᱭᱟ ᱞᱟᱝ, ᱛᱚᱛᱲᱟ ᱟᱞᱚᱢ ᱢᱤᱛᱟᱹᱧᱟ᱾ ᱨᱩ, ᱨᱩ, ᱨᱩ᱾ ᱨᱩ ᱥᱟᱱᱟᱭᱮᱫ ᱢᱮᱭᱟ? ᱟᱫᱚ ᱪᱤᱠᱟᱹᱜ ᱠᱟᱱᱟ ᱢᱮᱭᱟ? ᱨᱩ᱾ ᱨᱩᱣᱟᱹ ᱧᱟᱢ ᱟᱠᱟᱫ ᱢᱮᱭᱟ? ᱟᱫᱚ ᱪᱤᱠᱟᱹ? ᱨᱩᱸᱰᱟᱹ ᱢᱮᱱᱛᱮ ᱦᱚᱦᱚᱧ ᱢᱮ᱾ ᱳ, ᱨᱩᱸᱰᱟᱹ᱾ ᱟᱪᱪᱷᱟ, ᱨᱩᱸᱰᱟᱹ ᱪᱮᱫ ᱠᱟᱛᱷᱟᱢ ᱞᱟᱹᱭᱟᱹᱧᱟ ᱢᱮᱱᱛᱮ ᱫᱚ? ᱚᱱᱟ ᱠᱟᱛᱷᱟ ᱵᱟ᱾ ᱦᱳᱭ᱾ ᱠᱟᱛᱷᱟ ᱫᱚ ᱦᱩᱭᱩᱜ ᱠᱟᱱᱟ, ᱦᱮᱸ᱾ ᱭᱟ, ᱩᱱᱤ ᱟᱵᱚ ᱦᱟᱱᱟ ᱠᱩᱞᱦᱤ, ᱦᱮᱸ, ᱦᱮᱸ, ᱦᱮᱸ? ᱦᱮᱸ᱾ ᱪᱮᱫ ᱛᱟᱭ ᱧᱩᱛᱩᱢ ᱦᱤᱲᱤᱧ ᱠᱮᱫ ᱛᱟᱭᱟ? ᱵᱟᱨᱥᱤᱧ ᱦᱩᱭᱱᱟ, ᱩᱱᱤ ᱵᱟᱹᱧ ᱧᱮᱞ ᱵᱟᱲᱟᱭ ᱠᱟᱱᱟ᱾ ᱭᱟ, ᱪᱮᱫ ᱛᱟᱭ ᱧᱩᱛᱩᱢ? ᱰᱨᱮᱥ᱾ ᱭᱟ, ᱰᱟᱹᱝᱨᱤ᱾ ᱛᱟᱯᱟᱢ ᱢᱮᱭᱟ ᱞᱟᱝ ᱦᱟᱸᱜ᱾ ᱦᱟᱱᱟ ᱱᱚᱣᱟᱭ ᱞᱟᱹᱭᱮᱜᱼᱟ ᱠᱷᱟᱹᱞᱤ᱾ ᱦᱟᱯᱮ, ᱦᱟᱯᱮ, ᱦᱟᱯᱮ᱾ ᱵᱚᱦᱚᱜ ᱜᱮ ᱵᱟᱭ ᱠᱟᱹᱢᱤ ᱦᱚᱪᱚᱭᱮᱭᱟ᱾ ᱰᱮᱢᱯᱮ? ᱰᱮᱢᱯᱮ? ᱦᱳᱭ᱾ ᱩᱱᱤ ᱫᱚ ᱪᱤᱠᱟᱹᱭᱮᱱᱟᱭᱟ? ᱧᱮᱞ ᱵᱟᱲᱟ ᱞᱮᱫᱮᱭᱟ? ᱦᱮᱸ? ᱩᱦᱩᱸ᱾ ᱵᱟᱢ ᱧᱮᱞ ᱠᱟᱫᱮᱭᱟ? ᱵᱟᱝ᱾ ᱵᱟᱨᱥᱤᱧ ᱦᱩᱭᱱᱟ ᱵᱟᱢ ᱧᱮᱞ ᱠᱟᱫᱮᱭᱟ? ᱵᱟᱹᱧ ᱧᱮᱞ ᱠᱟᱫᱮᱭᱟ᱾ ᱥᱮᱸᱜᱮᱞ ᱟᱞᱚᱢ ᱤᱬᱤᱡ ᱦᱚᱪᱚᱭᱟ᱾ ᱦᱚᱸ, ᱡᱷᱩᱢ, ᱡᱷᱩᱢ, ᱡᱷᱩᱢ᱾ ᱪᱮᱫ ᱞᱟᱝ ᱪᱤᱠᱟᱹᱭᱟ? ᱦᱚᱸ᱾ ᱦᱮᱸ? ᱟᱫᱚ ᱩᱱᱤ ᱫᱚ ᱪᱤᱠᱟᱹᱭᱟ? ᱤᱧ ᱦᱚᱸ ᱵᱟᱹᱧ ᱧᱮᱞ ᱧᱟᱢ ᱵᱟᱲᱟᱭ ᱠᱟᱱᱟ, ᱵᱟᱨᱥᱤᱧ ᱦᱩᱭᱱᱟ᱾ ᱦᱚᱸ᱾ ᱦᱮᱸ? ᱭᱟ, ᱩᱱᱤ ᱠᱟᱹᱴᱤᱡ ᱠᱟᱹᱴᱤᱡ ᱤᱧ ᱪᱮᱫ ᱫᱩ? ᱫᱩ, ᱭᱟ, ᱫᱩ᱾ ᱫᱩ, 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 ᱞᱟᱹᱭ ᱢᱮ, ᱞᱟᱹᱭ ᱢᱮ, ᱞᱟᱹᱭ ᱢᱮ, ᱫᱩ, ᱫᱩ, ᱞᱟᱹᱭ ᱢᱮ, ᱞᱟᱹᱭ ᱢᱮ᱾ ᱢᱟᱱᱮ ᱫᱩᱞᱟᱹᱲ ᱥᱟᱱᱟᱧ ᱠᱟᱱᱟ᱾ ᱚ, ᱫᱩᱞᱟᱹᱲ᱾ ᱦᱳᱭ᱾ ᱤᱧ ᱫᱚ ᱪᱮᱫ ᱠᱟᱛᱷᱟ ᱨᱮ ᱤᱧ ᱢᱟ ᱟᱹᱰᱤ ᱤᱭᱟᱹ ᱜᱤᱧ ᱩᱭᱦᱟᱹᱨᱮᱫ ᱛᱟᱦᱮᱸᱫ ᱫᱚ᱾ ᱟᱪᱪᱷᱟ᱾ ᱫᱩᱞᱟᱹᱲ ᱥᱟᱱᱟᱧ ᱠᱟᱱᱟ, ᱫᱩᱞᱟᱹᱲ ᱥᱟᱱᱟᱢ ᱠᱟᱱᱟ᱾ ᱦᱳᱭ᱾ ᱦᱮᱸ᱾ ᱟᱫᱚ ᱡᱟᱦᱟᱸ ᱛᱤᱥ ᱡᱩᱫᱤ ᱦᱮᱸ᱾ ᱡᱟᱦᱟᱸ ᱨᱮᱢ ᱧᱟᱢᱮᱭᱟ, ᱦᱮᱸ᱾ ᱛᱚᱵᱮ ᱫᱚ ᱵᱷᱮᱠᱮᱱᱥᱤᱧ ᱮᱢᱟᱭᱟ᱾ ᱟᱫᱚ? ᱭᱟ, ᱤᱧ ᱴᱷᱮᱱ ᱢᱟᱱᱮ, ᱤᱭᱟᱹ᱾ ᱭᱟ, ᱵᱷᱮᱡᱟ ᱜᱚᱫ ᱠᱟᱭ ᱢᱮ ᱤᱧ ᱴᱷᱮᱱ᱾ ᱵᱷᱮᱡᱟ? ᱦᱳᱭ᱾ ᱵᱷᱮᱡᱟᱭᱮᱭᱟ? ᱦᱳᱭ, ᱦᱳᱭ᱾ ᱟᱪᱪᱷᱟ, ᱟᱪᱪᱷᱟ᱾ ᱦᱩᱭᱱᱟ? ᱦᱚᱸ, ᱩᱱᱤ ᱪᱮᱫ ᱦᱤᱡᱩᱜᱼᱟᱭ ᱛᱚ? ᱱᱟᱥᱮ ᱱᱟᱥᱮ ᱫᱚᱞᱤᱧ ᱪᱤᱱᱦᱟᱹᱯ ᱜᱮᱭᱟ᱾ ᱪᱤᱱᱦᱟᱹᱯ ᱜᱮᱭᱟ ᱵᱤᱱ ᱛᱚ? ᱦᱳᱭ᱾ ᱴᱷᱤᱠ ᱜᱮᱭᱟ, ᱴᱷᱤᱠ ᱜᱮᱭᱟ᱾ ᱮᱭᱟ, ᱱᱚᱣᱟ ᱢᱚᱱᱮ ᱞᱟᱹᱭᱮᱫ ᱛᱟᱦᱮᱸᱜᱼᱟ ᱡᱟᱦᱟᱸ, ᱦᱩᱭᱱᱟ ᱛᱟᱦᱟ᱾ ᱯᱩᱨᱟᱹ, ᱯᱩᱨᱟᱹ᱾ ᱱᱚᱣᱟ ᱦᱚᱨ ᱛᱮᱜᱮ ᱦᱤᱡᱩᱜ ᱠᱟᱱᱟ᱾ ᱳ, ᱚᱨᱮ᱾ ᱳ, ᱚᱛ ᱨᱮ ᱢᱮᱥᱟᱭ᱾ ᱥᱮᱸᱜᱮᱞ ᱨᱟᱞᱟᱝ ᱚᱛᱟ ᱰᱩᱵᱩᱡ ᱮᱭᱟ᱾ ᱚᱠᱟᱛᱮ ᱪᱟᱞᱟᱜ ᱠᱟᱱᱟᱭ? ᱪᱟᱞᱟᱜ ᱢᱮ᱾ ᱚᱨᱮᱭᱟᱢ, ᱚᱨᱮᱭᱟᱢ ᱞᱟᱹᱭᱮᱫᱼᱟ᱾ ᱱᱚᱣᱟ ᱜᱮᱛᱟᱢ ᱢᱤᱫᱴᱤᱡ ᱢᱚᱠᱟ᱾ ᱦᱮᱸ᱾ ᱡᱩᱫᱤ ᱪᱟᱞᱟᱣ ᱠᱟᱛᱮᱢ ᱡᱩᱫᱤᱢ ᱯᱚᱴᱟᱣ ᱠᱮᱫᱮᱭᱟ, ᱦᱮᱸ᱾ ᱛᱚᱵᱮ ᱟᱹᱰᱤ ᱪᱚᱨᱚᱠ ᱜᱟᱱᱚᱜᱼᱟ, ᱦᱮᱸ? ᱜᱟᱱᱚᱜᱼᱟ᱾ ᱟᱢ ᱫᱚ ᱱᱚᱰᱮ ᱜᱮ ᱛᱟᱦᱮᱸ ᱠᱚᱜ ᱛᱟᱞᱟᱝ ᱢᱮ᱾ ᱞᱚᱜᱚᱱ, ᱞᱚᱜᱚᱱ, ᱞᱚᱜᱚᱱ᱾ ᱤᱭᱟᱹ, ᱡᱩᱨᱩᱜ ᱥᱟᱱᱟᱭᱮᱫ ᱢᱮᱭᱟ? ᱵᱟᱝᱟ, ᱟᱢ ᱫᱚ ᱡᱩᱨᱩᱜ ᱦᱟᱛᱟᱲ᱾ ᱦᱳᱭ, ᱤᱧ ᱵᱟᱹᱧ ᱦᱟᱛᱟᱣᱟ᱾ ᱞᱚᱜᱚᱱ, ᱞᱚᱜᱚᱱ᱾ ᱥᱮᱱᱚᱜ ᱠᱟᱱᱟ᱾ ᱞᱚᱜᱚᱱ, ᱞᱚᱜᱚᱱ᱾ ᱯᱚᱴᱟᱣ ᱠᱟᱛᱮ ᱦᱤᱡᱩᱜᱼᱟ, ᱦᱮᱸ? ᱦᱟᱹᱱᱤ ᱟᱹᱰᱤ ᱡᱷᱟᱹᱞᱮ ᱪᱟᱞᱟᱣ ᱮᱱᱟ᱾ ᱩᱱᱠᱩ ᱫᱟᱹᱣ ᱥᱮᱴᱮᱨᱤᱧ, ᱦᱮᱸ? ᱪᱟᱞᱟᱜ ᱢᱮ, ᱪᱟᱞᱟᱜ ᱢᱮ᱾ ᱮᱰᱮᱢ ᱯᱮ, ᱮᱰᱮᱢ ᱯᱮ, ᱮᱰᱮᱢ ᱯᱮ᱾ ᱪᱮᱫ ᱨᱩᱸᱰᱟᱹ, ᱚᱠᱟᱛᱮᱢ ᱫᱟᱹᱲ ᱟᱹᱜᱩ ᱟᱠᱟᱫᱼᱟ? ᱮᱰᱮᱢ ᱯᱮ᱾ ᱦᱮᱸ᱾ ᱟᱹᱰᱤ ᱠᱩᱥᱤᱧ ᱵᱩᱡᱷᱟᱹᱣ ᱠᱮᱜᱼᱟ ᱟᱢ ᱧᱮᱞᱛᱮ᱾ ᱦᱮᱸ᱾ ᱟᱫᱚ ᱱᱩᱱᱟᱹᱜ ᱥᱮ ᱥᱮᱸᱜᱮᱞ? ᱥᱮ, ᱥᱮᱨᱢᱟ? ᱥᱮᱛᱟᱜ ᱨᱮ ᱚᱠᱟᱛᱮᱢ ᱥᱮᱱᱚᱜ ᱠᱟᱱᱟ? ᱚ, ᱢᱟᱱᱮ ᱥᱮᱛᱟᱜ ᱨᱮ ᱚᱠᱟᱛᱤᱧ ᱪᱟᱞᱟᱜ ᱠᱟᱱᱟ? ᱦᱳᱭ᱾ ᱫᱚᱠᱟᱱ ᱥᱮᱱ ᱤᱧ ᱪᱟᱞᱟᱜ ᱠᱟᱱᱟ᱾ ᱚ ᱦᱚ, ᱫᱚᱠᱟᱱ ᱥᱮᱱ᱾ ᱦᱳᱭ᱾ ᱱᱟᱯᱟᱭᱮᱱᱟ᱾ ᱵᱟᱨᱥᱤᱧ ᱦᱩᱭᱱᱟ, ᱵᱟᱹᱧ ᱧᱮᱞ ᱵᱟᱲᱟᱭᱮᱫ ᱢᱮ ᱛᱟᱦᱮᱸᱜᱼᱟ, ᱵᱩᱡᱷᱟᱹᱣ ᱵᱟᱢ ᱠᱮᱫ? ᱧᱮᱞᱤᱧ ᱠᱟᱱ ᱛᱟᱦᱮᱸᱫ᱾ ᱚᱲᱟᱜ ᱨᱮᱜᱤᱧ ᱛᱟᱦᱮᱸ ᱠᱟᱱ ᱛᱟᱦᱮᱸᱫ, ᱚ, ᱠᱟᱹᱢᱤ ᱠᱚ ᱚᱲᱟᱜ ᱨᱮᱜᱮ ᱵᱟ? ᱦᱮᱸ᱾ ᱟᱫᱚ ᱵᱩᱡᱷᱟᱹᱣ, ᱦᱮᱸ, ᱰᱮᱢᱯᱮ᱾ ᱦᱮᱸ᱾ ᱟᱢ ᱥᱟᱞᱟᱜ ᱵᱩᱡᱷᱟᱹᱣ ᱥᱮ? ᱦᱮᱸ᱾ ᱟᱹᱰᱤ ᱫᱤᱱ ᱠᱷᱚᱡ ᱜᱮ ᱵᱩᱡᱷᱟᱹᱣ᱾ ᱟᱹᱰᱤ ᱫᱤᱱ ᱠᱷᱚᱱ ᱜᱮ᱾ ᱢᱤᱫᱴᱟᱝ ᱠᱟᱴᱠᱚᱢ? ᱠᱟᱞᱚᱴ᱾ ᱟᱢ ᱫᱚ ᱞᱟᱹᱭ ᱫᱚ ᱚᱠᱚᱭ ᱢᱮᱛᱟᱢ ᱠᱟᱱᱟᱭ? ᱵᱟᱰᱟᱭ ᱜᱮᱭᱟᱢ ᱛᱚᱛᱲᱟ ᱜᱮ᱾ ᱦᱮᱸ᱾ ᱤᱧᱤᱧ ᱞᱟᱹᱭᱮᱜᱼᱟ ᱥᱮ? ᱟᱫᱚ ᱵᱟᱢ ᱞᱟᱹᱭ ᱫᱟᱲᱮᱭᱟᱜ ᱠᱟᱱᱟ, ᱚᱱᱟ ᱢᱟᱲᱟᱝ ᱨᱤᱧ ᱞᱟᱹᱭᱟ, ᱚᱱᱟ ᱜᱮᱢ ᱞᱟᱹᱭ ᱞᱟᱜᱟᱫ ᱯᱟᱪᱮ᱾ ᱠᱟᱛᱷᱟ ᱛᱟᱦᱮᱸ ᱠᱟᱱᱟ, ᱵᱩᱡᱷᱟᱹᱣ, ᱦᱮᱸ᱾ ᱢᱤᱫᱴᱟᱝ ᱠᱟᱛᱷᱟ ᱛᱟᱦᱮᱸ ᱠᱟᱱᱟ᱾ ᱟᱪᱪᱷᱟ, ᱟᱪᱪᱷᱟ᱾ ᱪᱮᱫ ᱠᱟᱛᱷᱟ ᱢᱟᱥᱮ ᱞᱟᱹᱭ ᱢᱮ? ᱦᱮᱸ? ᱪᱮᱫ ᱠᱟᱛᱷᱟ? ᱱᱚᱰᱮᱧ ᱞᱟᱹᱭ ᱩᱛᱟᱹᱨ᱾ ᱟᱫᱚ ᱞᱟᱹᱭ ᱢᱮ, ᱤᱧ ᱫᱚᱠᱟᱱᱤᱧ ᱪᱟᱞᱟᱜᱼᱟ, ᱟᱨᱦᱚᱸ ᱨᱩᱣᱟᱹᱲ ᱠᱟᱛᱮ ᱟᱨᱦᱚᱸ ᱡᱤᱱᱤᱥ ᱠᱚ ᱤᱫᱤ ᱨᱮᱱᱟᱜ ᱢᱮᱱᱟᱜ ᱛᱤᱧᱟᱹ ᱥᱮ, ᱟᱫᱚ ᱪᱚᱸᱫᱟ ᱵᱟᱲᱟ ᱨᱮ᱾ ᱵᱟᱢ ᱨᱟᱹᱜᱤᱜᱼᱟ ᱛᱚ? ᱵᱟᱹᱧ ᱨᱟᱹᱜᱤᱜᱼᱟ, ᱞᱟᱹᱭ ᱢᱮᱥᱮ᱾ ᱟᱪᱪᱷᱟ, ᱴᱷᱤᱠ ᱜᱮᱭᱟ᱾ ᱟᱹᱰᱤ ᱫᱤᱱ ᱠᱷᱚᱡ ᱟᱢ ᱥᱮ? ᱦᱮᱸ᱾ ᱢᱚᱱᱮ ᱢᱚᱱᱮ ᱛᱮ ᱵᱩᱡᱷᱟᱹᱣ᱾ ᱦᱮᱸ᱾ ᱥᱤᱨᱯᱟᱹ? ᱪᱮᱫ ᱥᱤᱨᱯᱟᱹ? ᱪᱮᱫ ᱨᱮᱱᱟᱜ? ᱚ, ᱥᱤᱞᱚᱴ᱾ ᱱᱮᱛᱟᱨ ᱦᱚᱸ ᱥᱤᱞᱚᱴ ᱦᱚᱸ ᱚᱞᱚᱜ ᱠᱟᱱ ᱜᱮᱭᱟ᱾ ᱪᱷᱤ, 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 ᱪᱷᱤ᱾ ᱤᱧ ᱢᱟ ᱠᱷᱟᱛᱟ ᱰᱚᱴ ᱦᱟᱯᱮ, ᱛᱷᱤᱨᱚᱜ ᱢᱮ᱾ ᱪᱮᱫ ᱤᱧ ᱛᱷᱤᱨᱚᱜᱼᱟ? ᱤᱧᱤᱧ ᱞᱟᱹᱭᱮᱜᱼᱟ ᱥᱮ? ᱟᱢᱮᱢ ᱞᱟᱹᱭᱟ, ᱚᱱᱟ ᱢᱟᱲᱟᱝ ᱨᱮ ᱤᱧᱤᱧ ᱞᱟᱹᱭᱟ, ᱞᱚᱜᱚᱱ ᱧᱚᱜ ᱤᱧ ᱞᱟᱹᱭᱟ ᱦᱚᱪᱚᱭᱮᱫ ᱢᱮᱭᱟ ᱥᱮ? ᱥᱤᱵᱤᱞᱟᱢ ᱠᱟᱹᱱᱟᱹᱧ᱾ ᱥᱤᱵᱤᱞᱟᱢ ᱠᱟᱹᱱᱟᱹᱧ᱾ ᱥᱟᱹᱨᱤ? ᱚᱱᱟ ᱢᱟ ᱥᱮ, ᱤᱧ ᱦᱚᱸ ᱢᱚᱱᱮ ᱢᱚᱱᱮ ᱛᱮᱫᱚᱧ ᱥᱤᱵᱤᱞᱟᱢ ᱜᱮᱭᱟ᱾ ᱥᱟᱹᱨᱤ? ᱦᱳᱭ᱾ ᱦᱮᱸ? ᱦᱳᱭ᱾ ᱥᱟᱹᱨᱤ? ᱦᱳᱭ, ᱥᱤᱵᱤᱞᱟᱢ ᱜᱮ, ᱟᱫᱚ ᱞᱟᱹᱭ ᱜᱮ ᱵᱟᱹᱧ ᱫᱟᱲᱮᱭᱟᱢᱟ᱾ ᱟᱪᱪᱷᱟ, ᱠᱚᱭᱚᱜ ᱵᱟᱲᱟ ᱢᱮᱭᱟ, ᱟᱫᱚ ᱟᱢ ᱢᱟ ᱪᱮᱫ ᱦᱚᱸ ᱱᱚᱝᱠᱟ ᱨᱚᱲ ᱢᱟ ᱵᱟᱢ ᱵᱩᱡᱷᱟᱹᱣ᱾ ᱚᱱᱟ ᱠᱷᱟᱹᱛᱤᱨ ᱱᱟᱯᱟᱭᱮᱱᱟ ᱵᱟᱝ᱾ ᱟᱫᱚ ᱤᱧ ᱥᱟᱞᱟᱜ ᱨᱚᱯᱚᱲ ᱞᱮᱠᱷᱟᱱ ᱠᱟᱹᱴᱤᱡ ᱚᱠᱛᱚ ᱞᱟᱜᱟᱜᱼᱟ, ᱵᱩᱡᱷᱟᱹᱣ, ᱢᱟᱱᱮ ᱥᱚᱸᱜᱮ ᱵᱟᱹᱧ ᱞᱟᱹᱭ ᱫᱟᱲᱮᱭᱟᱜᱼᱟ ᱥᱮ᱾ ᱦᱳᱭ, ᱚᱱᱟ ᱛᱮᱜᱮ ᱵᱟᱹᱧ ᱨᱚᱯᱚᱲ ᱵᱟᱲᱟᱜᱼᱟ ᱟᱢ ᱥᱟᱞᱟᱜ ᱢᱟᱱᱮ 15 ᱢᱤᱱᱤᱴ ᱨᱚᱯᱚᱲ, ᱛᱟᱞᱟ ᱜᱷᱚᱱᱴᱟ, ᱛᱟᱞᱟ ᱜᱷᱚᱱᱴᱟ ᱩᱛᱟᱹᱨᱚᱜᱼᱟ, ᱵᱩᱡᱷᱟᱹᱣ᱾ ᱦᱳᱭ, ᱡᱟᱦᱟᱸ ᱜᱚᱫ ᱟᱠᱟᱱ ᱜᱮ᱾ ᱰᱮᱢᱯᱮ᱾ ᱦᱮᱸ? ᱚᱠᱚᱭ ᱦᱟᱲᱟᱢ ᱠᱟᱱᱟᱭ ᱩᱱᱤ? ᱚᱠᱚᱭ ᱦᱟᱲᱟᱢ? ᱟᱞᱮ ᱚᱲᱟᱜ ᱥᱩᱨ ᱨᱤᱱᱤᱡ ᱦᱟᱲᱟᱢ? ᱧᱮᱞ ᱞᱮᱠᱷᱟᱱ ᱠᱟᱛᱷᱟ ᱠᱷᱟᱨᱟᱯᱚᱜᱼᱟ ᱥᱮ? ᱠᱷᱟᱨᱟᱯ ᱩᱛᱟᱹᱨᱚᱜᱼᱟ᱾ ᱟᱪᱪᱷᱟ, ᱴᱷᱤᱠ ᱜᱮᱭᱟ᱾ ᱟᱨ ᱢᱤᱫ ᱜᱟᱯᱟ ᱰᱟᱹᱦᱤ ᱥᱮᱫ ᱦᱤᱡᱩᱜ ᱢᱮ, ᱦᱮᱸ? ᱰᱟᱹᱦᱤ ᱥᱮᱫ? ᱰᱟᱹᱦᱤ ᱥᱮᱫ ᱦᱤᱡᱩᱜ ᱢᱮ, ᱚᱱᱛᱮ ᱨᱮ ᱨᱚᱥᱜᱩᱞᱟᱹ, ᱨᱚᱥᱜᱩᱞᱟᱹ ᱟᱹᱜᱩ ᱛᱚᱨᱟᱭ᱾ ᱥᱟᱹᱨᱤ? ᱦᱟᱯᱮ, ᱦᱟᱯᱮ, ᱛᱷᱤᱨᱚᱜ ᱢᱮ᱾ ᱨᱚᱦᱚᱲ ᱤᱡ᱾ ᱤᱥ! ᱚᱠᱟᱨᱮ? ᱪᱮᱫ ᱠᱚᱢ ᱞᱟᱹᱭᱟ ᱟᱢ ᱫᱚ ᱢᱟᱥᱮ? ᱨᱚᱯᱚᱲᱟᱞᱟᱝ᱾ ᱚᱦᱚ, ᱨᱚᱯᱚᱲᱟ, ᱢᱟᱱᱮ ᱚᱱᱛᱮ ᱨᱮᱞᱟᱝ ᱨᱚᱯᱚᱲᱟᱞᱟᱝ᱾ ᱨᱚᱯᱚᱲᱟ᱾ ᱟᱞᱮᱭᱟᱜ ᱰᱟᱹᱦᱤ ᱥᱮᱫ᱾ ᱦᱳᱭ, ᱚᱸᱰᱮ ᱟᱢ ᱜᱮ ᱡᱚᱛᱚᱢ ᱞᱟᱹᱭ ᱠᱮᱫ, ᱟᱫᱚ ᱤᱧ ᱫᱚ ᱪᱮᱫ ᱤᱧ ᱟᱫᱚ ᱞᱟᱹᱭᱟ? ᱞᱚᱜᱚᱱ ᱵᱟᱢ ᱞᱟᱹᱭ ᱫᱚ, ᱤᱧ ᱟᱹᱰᱤ ᱜᱟᱱ ᱠᱟᱹᱢᱤ ᱢᱮᱱᱟᱜ ᱛᱤᱧ ᱫᱚ᱾ ᱩᱱᱤ ᱦᱟᱲᱟᱢᱮ ᱧᱮᱞ ᱞᱟᱝ ᱠᱮᱫᱟ, ᱚᱲᱟᱜ ᱨᱮ ᱞᱟᱹᱭ ᱦᱟᱸᱜ᱾ ᱢᱟ, ᱫᱩ, ᱥᱮᱱᱚᱜ ᱢᱮ, ᱥᱮᱱᱚᱜ᱾ ᱫᱩ, ᱫᱩ, ᱫᱩ᱾ ᱮ ᱵᱟᱯ ᱨᱮ, ᱟᱹᱰᱤ ᱨᱟᱹᱥᱠᱟᱹ᱾ ᱦᱟᱯᱮᱧ ᱪᱟᱞᱟᱣ ᱞᱮᱱ ᱜᱮ, ᱛᱩᱭᱩᱧ ᱞᱟᱹᱭᱟᱭᱟ ᱱᱚᱣᱟ ᱠᱟᱛᱷᱟ᱾ ᱵᱩᱡᱷᱟᱹᱣ ᱠᱮᱫᱟᱢ ᱛᱩᱭᱩ? ᱴᱷᱤᱠ ᱜᱮᱭᱟ ᱛᱚᱵᱮ, ᱦᱮᱸ? ᱦᱮᱸ᱾ ᱟᱞᱮ ᱚᱲᱟᱜ ᱥᱮᱴᱮᱨ ᱮᱱᱟ᱾ ᱥᱮᱴᱮᱨ ᱮᱱᱟ᱾ ᱟᱢ ᱦᱚᱸ ᱟᱯᱮ ᱚᱲᱟᱜ ᱥᱮᱴᱮᱨ ᱮᱱᱟ, ᱦᱮᱸ? ᱦᱮᱸ, ᱴᱷᱤᱠ ᱜᱮᱭᱟ᱾ ᱠᱟᱛᱷᱟ ᱫᱚ ᱦᱩᱭᱩᱜ ᱠᱟᱱᱟ, ᱚᱱᱮ ᱡᱮᱧ ᱞᱟᱹᱭᱟᱫ ᱢᱮ ᱫᱚ, ᱦᱮᱸ? ᱦᱮᱸ, ᱦᱮᱸ᱾ ᱡᱟᱦᱟᱸ ᱛᱤᱥᱚᱜ ᱡᱩᱫᱤ ᱩᱱᱤ ᱠᱩᱪᱞᱟᱹ᱾ ᱩᱱᱤ ᱠᱩᱧ ᱫᱟᱜ᱾ ᱟᱢ ᱜᱮ ᱞᱟᱹᱭ ᱢᱮ, ᱤᱧ ᱛᱷᱤᱨ ᱦᱟᱛᱟᱲᱚᱜᱼᱟ᱾ ᱚ, ᱞᱟᱹᱭ ᱢᱮ, ᱞᱟᱹᱭ ᱢᱮ, ᱞᱟᱹᱭ ᱢᱮ᱾ ᱟᱢ ᱜᱮ ᱞᱟᱹᱭ ᱢᱮ᱾ ᱞᱟᱹᱭ ᱢᱮ, ᱞᱟᱹᱭ ᱢᱮ᱾ ᱟᱞᱚᱢ ᱨᱟᱹᱜᱤᱜᱼᱟ᱾ ᱚᱱᱮ ᱚᱰᱚᱠᱚᱜ ᱠᱟᱱᱟ, ᱟᱢᱟᱜ ᱨᱚᱲ ᱟᱸᱡᱚᱢ ᱛᱮ ᱟᱨᱦᱚᱸ ᱵᱚᱞᱚ ᱨᱩᱣᱟᱹᱲᱚᱜ ᱠᱟᱱᱟ, ᱵᱩᱡᱷᱟᱹᱣ? ᱟᱢ ᱢᱟᱢ ᱵᱟᱲᱟᱭ ᱜᱮᱭᱟ ᱤᱧ ᱱᱟᱥᱮᱱᱟᱜ ᱤᱧ ᱛᱚᱛᱲᱟ᱾ ᱭᱟ, ᱟᱢ ᱫᱚ ᱛᱷᱤᱨᱚᱜ ᱢᱮᱥᱮ᱾ ᱞᱟᱹᱭ ᱧᱚᱜ ᱤᱧ ᱡᱩᱫᱤᱢ ᱠᱩᱧ ᱫᱟᱜ ᱠᱩᱪᱞᱟᱹᱭ ᱞᱟᱹᱭᱮᱜᱼᱟ, ᱢᱟᱱᱮ ᱩᱱᱤ ᱠᱩᱲᱤ, ᱵᱩᱡᱷᱟᱹᱣ? ᱡᱩᱫᱤᱢ ᱧᱟᱢᱮ ᱠᱷᱟᱱ, ᱦᱮᱸ, ᱥᱤᱫᱷᱟᱹ ᱤᱧᱮᱢ ᱠᱷᱚᱵᱚᱨᱟᱹᱧᱟ᱾ ᱱᱤᱦᱟᱹᱛᱤ᱾ ᱟᱨ ᱵᱟᱝᱠᱷᱟᱱ ᱫᱚ ᱟᱞᱮ ᱚᱲᱟᱜ ᱥᱮᱱ ᱜᱮᱢ ᱵᱷᱮᱡᱟᱭᱟ᱾ ᱵᱷᱮᱡᱟ ᱜᱚᱫ ᱠᱟᱭᱟ, ᱵᱟᱥ ᱱᱤᱛ ᱫᱚ ᱴᱷᱤᱠ ᱜᱮᱭᱟ᱾ ᱟᱨ ᱵᱟᱠᱷᱟᱱ ᱱᱚᱢᱵᱚᱨ ᱠᱚ ᱢᱮᱱᱟᱜᱼᱟ, ᱚᱱᱟᱛᱮ ᱵᱟᱹᱧ ᱯᱷᱳᱱᱟ᱾ ᱟᱢᱟᱜ ᱢᱤᱫᱴᱤᱡ ᱢᱤᱫ ᱠᱟᱛᱷᱟ ᱜᱮ ᱦᱟᱱᱮ᱾ ᱚᱱᱟ ᱠᱷᱟᱹᱛᱤᱨ ᱟᱢᱮᱢ ᱟᱹᱲᱤᱥᱚᱜᱼᱟ, ᱵᱩᱡᱷᱟᱹᱣ᱾ ᱰᱟᱭᱨᱮᱠᱴ ᱦᱤᱡᱩᱜ ᱢᱮ᱾ ᱰᱟᱭᱨᱮᱠᱴ ᱤᱧ ᱦᱤᱡᱩᱜᱼᱟ? ᱦᱩᱭᱱᱟ, ᱦᱮᱸ? ᱦᱚᱸ᱾ ᱢᱟ ᱛᱚᱵᱮ, ᱦᱳᱭ᱾ ᱦᱚᱸ᱾ ᱴᱷᱤᱠ ᱜᱮᱭᱟ᱾ ᱩᱱᱤ ᱵᱩᱰᱷᱤ ᱫᱚ ᱚᱲᱟᱜ ᱨᱮᱫᱚ ᱢᱮᱱᱟᱭᱟ ᱥᱮ ᱵᱟᱝ? ᱡᱟᱦᱟᱸ ᱥᱮᱱ ᱠᱷᱚᱱ ᱦᱤᱡᱩᱜ ᱢᱮ, ᱧᱟᱢ ᱜᱮ ᱵᱟᱢ ᱧᱟᱢᱮᱭᱟ᱾ ᱵᱩᱰᱷᱤ! ᱟ ᱵᱩᱰᱷᱤ! ᱪᱮᱫ? ᱭᱟ, ᱦᱮᱞᱟᱭ ᱢᱮ᱾ ᱦᱮᱞᱟᱭ ᱢᱮ᱾ ᱟᱨ ᱩᱱᱤ ᱯᱟᱜᱽᱞᱟ ᱜᱤᱫᱽᱨᱟᱹ ᱦᱚᱸ ᱚᱠᱟ ᱥᱮᱱ ᱛᱟᱨᱮ ᱪᱟᱞᱟᱜᱼᱟᱭ, ᱧᱟᱢ ᱜᱮ ᱩᱱᱤ ᱦᱚᱸ ᱵᱟᱢ ᱧᱟᱢᱮᱭᱟ᱾ ᱮᱸᱜᱟᱛ ᱚᱠᱟ ᱞᱮᱠᱟᱱᱤᱡ, ᱦᱚᱯᱚᱱᱤᱡ ᱦᱚᱸ ᱚᱱᱠᱟᱱᱤᱡ᱾ ᱪᱮᱫ ᱮᱢ ᱦᱚᱦᱚᱭᱟ? ᱪᱮᱫ ᱤᱧ ᱦᱚᱦᱚᱭᱟ? ᱫᱟᱜ ᱛᱮᱛᱟᱝ ᱠᱟᱹᱫᱤᱧᱟ, ᱫᱟᱜ ᱟᱹᱜᱩᱭ ᱢᱮ, ᱧᱩᱭ ᱞᱟᱹᱜᱤᱫ ᱤᱧ᱾ ᱟᱫᱚ ᱚᱱᱟ ᱞᱟᱜᱟᱫ ᱫᱚ ᱱᱚᱰᱮ ᱠᱷᱚᱱ ᱜᱮ ᱵᱟᱢ ᱞᱟᱹᱭ ᱫᱟᱲᱮ ᱠᱮᱭᱟ ᱠᱟᱹᱱ? ᱮᱭᱟ, ᱟᱫᱚ ᱚᱸᱰᱮ ᱠᱷᱚᱱᱟᱜ ᱟᱸᱡᱚᱢᱟ ᱥᱮ ᱵᱟᱝ, ᱢᱤᱫᱴᱤᱡ ᱞᱟᱹᱭᱟᱢ ᱠᱷᱟᱱ ᱟᱨ ᱢᱤᱫᱴᱤᱡ ᱮᱢ ᱟᱸᱡᱚᱢᱟ᱾ ᱠᱟᱹᱞᱤ ᱫᱚ ᱠᱟᱹᱞᱤ, ᱟᱨ ᱵᱮᱥᱟᱜ ᱢᱮᱛᱟᱭ ᱜᱮ, ᱦᱮᱡ ᱥᱩᱨ ᱟᱛᱮ ᱢᱮᱛᱟᱭ ᱜᱮ, ᱚᱱᱟ ᱟᱴᱚᱜ ᱠᱟᱱᱟ᱾ ᱟᱫᱚ ᱧᱟᱢᱟᱢ, ᱟᱡ ᱮᱸᱜᱟᱛ ᱛᱮᱫ ᱦᱚᱸ ᱠᱟᱹᱞᱤ ᱟᱨ ᱜᱤᱫᱽᱨᱟᱹ ᱛᱮᱫ ᱦᱚᱸ ᱛᱚᱛᱲᱟ᱾ ᱪᱮᱫ ᱞᱮᱠᱟᱨᱮ ᱱᱚᱝᱠᱟᱱ ᱠᱚ ᱥᱟᱞᱟᱜ ᱫᱚᱢ ᱥᱚᱝᱥᱟᱨᱟ? ᱤᱧᱟᱹᱜ ᱠᱚᱯᱟᱞ ᱜᱮᱛᱤᱧ ᱠᱷᱟᱨᱟᱯᱟ᱾ ᱮᱭ, ᱯᱟᱜᱽᱞᱟ, ᱦᱮᱡ ᱞᱮᱱ ᱢᱮᱥᱮ᱾ ᱪᱮᱫ ᱪᱤᱠᱟᱹᱭᱮᱱᱟ ᱵᱟ? ᱚᱠᱟᱛᱮᱢ ᱥᱚᱵᱚᱜ ᱪᱟᱞᱟᱜ ᱠᱟᱱᱟ? ᱢᱟᱱᱮ, ᱚᱲᱟᱜ ᱵᱚᱞᱚ ᱦᱚᱸ ᱢᱟᱱᱟ ᱜᱮᱭᱟ ᱥᱮ ᱪᱮᱫ? ᱭᱟ, ᱵᱟᱝᱟ, ᱟᱢ ᱫᱚ ᱦᱮᱡ ᱮᱱᱟ ᱠᱷᱟᱹᱞᱤᱢ ᱵᱚᱞᱚ ᱜᱚᱫ ᱮᱱᱟ᱾ ᱤᱧ ᱫᱚ ᱱᱚᱰᱮ ᱱᱩᱱᱟᱹᱜ ᱢᱟᱨᱟᱝ ᱛᱤᱸᱜᱩ ᱟᱠᱟᱱᱟ, ᱟᱯᱟᱛᱟᱢ, ᱢᱟᱱᱮ, ᱨᱚᱲ ᱦᱚᱸ ᱵᱟᱝ ᱨᱚᱲ᱾ ᱢᱟᱱᱮ, ᱟᱢᱟᱜ ᱞᱟᱹᱭ ᱫᱚ, ᱟᱢ ᱢᱟᱲᱟᱝ ᱮᱢ ᱦᱮᱡ ᱟᱠᱟᱱᱟ, ᱟᱢ ᱛᱟᱭᱚᱢ ᱨᱮ ᱤᱧᱤᱧ ᱞᱟᱹᱭᱤᱱ ᱠᱚᱜᱼᱟ ᱵᱟ? ᱟᱫᱚ, ᱢᱟᱱᱮ, ᱭᱟ, ᱦᱮᱡ ᱮᱱᱟ, ᱟᱯᱟᱛᱤᱧ ᱛᱤᱸᱜᱩ ᱟᱠᱟᱱᱟ ᱱᱚᱰᱮ, ᱢᱟᱱᱮ, ᱠᱟᱹᱡ ᱪᱟᱞᱟᱝ ᱠᱩᱞᱤ ᱵᱟᱢ ᱠᱩᱞᱤ ᱧᱚᱜᱤᱧᱟ, ᱢᱟᱱᱮ, ᱟᱢ ᱦᱮᱡ ᱮᱱ ᱨᱮ ᱡᱟᱸᱜᱟᱢ ᱟᱹᱵᱩᱠ ᱠᱟᱱᱟ᱾ ᱚ ᱦᱚᱸ, ᱡᱟᱸᱜᱟ ᱟᱹᱵᱩᱠ ᱦᱩᱭᱩᱜᱼᱟ᱾ ᱡᱟᱸᱜᱟ ᱟᱹᱵᱩᱠ ᱦᱩᱭᱩᱜᱼᱟ᱾ ᱭᱟ, ᱟᱫᱚ ᱤᱧ ᱵᱟᱢ ᱧᱮᱞᱤᱧ ᱠᱟᱱᱟ, ᱤᱧ ᱵᱟᱨᱮ ᱡᱟᱸᱜᱟ ᱟᱹᱵᱩᱠ ᱞᱟᱹᱜᱤᱫ ᱟᱢ ᱫᱟᱜ ᱤᱧ ᱠᱚᱭ ᱠᱟᱫᱮᱭᱟ, ᱛᱟᱨᱯᱚᱨᱮ ᱚᱲᱟᱜ ᱤᱧ ᱵᱚᱞᱚᱱᱟ᱾ ᱱᱟ, ᱛᱩᱯᱩᱱ ᱠᱟᱱᱟ᱾ ᱛᱩᱯᱩᱱ ᱠᱟᱹᱱᱟᱹᱧ ᱥᱮ ᱵᱟᱝ, ᱚᱱᱟ ᱫᱚ? ᱥᱮ ᱱᱚᱣᱟ ᱚᱲᱟᱜ ᱫᱚ ᱤᱭᱟᱹ ᱜᱟᱹᱭ ᱜᱚᱲᱟᱢ ᱧᱟᱢ ᱟᱠᱟᱫ, ᱢᱟᱱᱮ, ᱵᱚᱞᱚᱭᱮᱱᱟᱢ, ᱤᱭᱟᱹ ᱠᱮᱜᱼᱟᱢ᱾ ᱪᱮᱫ ᱪᱤᱠᱷᱱᱟᱹ ᱢᱮᱱᱟᱜᱼᱟ ᱤᱧᱤᱧ ᱛᱩᱯᱩᱱ ᱠᱟᱱᱟ ᱥᱮ ᱵᱟᱝ? ᱪᱮᱫ ᱪᱤᱠᱷᱱᱟᱹ ᱜᱮᱭᱟ? ᱦᱮᱸ? ᱵᱟᱹᱧ ᱵᱟᱲᱟᱭᱟ, ᱢᱟᱱᱮ, ᱢᱟᱥᱚ ᱨᱮ ᱛᱤᱱᱟᱹᱜ ᱫᱤᱱᱮᱢ ᱛᱩᱯᱩᱱ ᱠᱟᱱᱟ? ᱵᱟ, ᱤᱧ ᱤᱭᱟᱹᱧ, ᱢᱟᱱᱮ, ᱛᱩᱯᱩᱱ ᱠᱟᱱ ᱜᱤᱭᱟᱹᱧ᱾ ᱟᱢᱤᱡ ᱟᱯᱟᱛ ᱠᱟᱱ ᱜᱮ, ᱚᱠᱟᱨᱮ ᱛᱤᱥᱮᱢ ᱛᱩᱯᱩ ᱜᱚᱫ ᱮᱱᱟ? ᱛᱩᱯᱩ ᱟᱠᱟᱱᱟᱹᱧ ᱦᱚᱞᱟ ᱜᱮ᱾ ᱧᱮᱞᱮᱫ ᱠᱟᱱᱟᱢ ᱥᱮ? ᱨᱚᱲ ᱫᱚ ᱵᱟᱭ ᱫᱟᱲᱮᱭᱟᱜ ᱠᱟᱱᱟ᱾ ᱟᱨ ᱯᱷᱩᱴᱟᱹᱱᱤᱡ ᱚᱠᱟ ᱞᱮᱠᱟ ᱧᱮᱞᱟᱢ, ᱛᱟᱞᱟ ᱫᱮᱭᱟ ᱫᱮᱭᱟ ᱛᱮ ᱵᱟᱹᱭᱥᱟᱹᱣ ᱠᱚᱨᱮ ᱨᱮᱞ ᱜᱟᱹᱰᱤ ᱞᱮᱠᱟᱢ ᱫᱟᱹᱲᱟ᱾ ᱦᱳᱭ᱾ ᱴᱷᱤᱠᱮ ᱞᱟᱹᱭᱟ᱾ ᱟᱢᱤᱧ ᱤᱫᱤ ᱛᱚᱨᱟ ᱢᱮᱭᱟ ᱜᱟᱰᱟ ᱜᱷᱟᱴ ᱛᱮ ᱵᱟ᱾ ᱜᱟᱰᱟ ᱜᱟᱰᱟᱜ ᱠᱟᱱᱟᱭ ᱜᱮ, ᱨᱚᱲ ᱫᱚ ᱵᱟᱭ ᱫᱟᱲᱮᱭᱟᱜ ᱠᱟᱱᱟ᱾ ᱛᱤᱨᱯᱤ ᱛᱮᱦᱚᱸ ᱠᱚ ᱵᱮᱥᱚᱜ ᱫᱚ, ᱥᱩᱵᱚᱭᱮᱱᱟᱭ᱾ ᱟᱪᱪᱷᱟ, ᱪᱟᱞᱟᱜ ᱢᱮᱥᱮ, ᱛᱮᱦᱮᱧ ᱤᱧ ᱱᱚᱰᱮᱧ ᱫᱩᱲᱩᱵ ᱟᱠᱟᱱᱟ, ᱟᱢ ᱛᱩᱯᱩ ᱦᱮᱡ ᱞᱮᱱ ᱢᱮ, ᱤᱧ ᱧᱮᱞᱮᱫ ᱢᱤᱭᱟᱹᱧ, ᱱᱚᱣᱟ ᱥᱟᱵᱟᱜ ᱛᱤᱧᱟᱹ, ᱱᱚᱣᱟ ᱵᱟᱹᱧ ᱪᱟᱞᱟᱜ ᱢᱮ, ᱛᱩᱯᱩ ᱦᱤᱡᱩᱜ᱾ ᱛᱤᱨᱯᱤᱭᱟᱢ ᱫᱚᱧ᱾ ᱛᱤᱨᱯᱤ ᱠᱚᱫᱚ ᱵᱟᱝ᱾ ᱚᱱᱟ ᱫᱚ, ᱱᱚᱣᱟ ᱫᱚ ᱛᱤᱨᱯᱤ ᱫᱚ ᱚᱲᱟᱜ ᱵᱚᱞᱚ ᱵᱟᱠᱷᱨᱟ, ᱛᱩᱯᱩ ᱵᱟᱠᱷᱨᱟ ᱫᱚ ᱵᱷᱮᱜᱟᱨ᱾ ᱱᱤᱛᱚᱜ ᱜᱮ ᱪᱟᱞᱟᱣ ᱩᱛᱟᱹᱨᱚᱜ ᱢᱮ, ᱛᱩᱯᱩᱱ ᱢᱮ᱾ ᱴᱷᱤᱠ ᱜᱮᱭᱟ, ᱛᱚᱵᱮᱧ ᱪᱟᱞᱟᱜ ᱠᱟᱱᱟ᱾ ᱟᱪᱪᱷᱟ, ᱪᱟᱞᱟᱜ ᱢᱮ᱾ ᱮ ᱨᱩᱸᱰᱟᱹ, ᱨᱩᱸᱰᱟᱹᱭᱟ᱾ ᱭᱟ, ᱦᱮᱞᱳ, ᱦᱮᱞᱳ᱾ ᱭᱟ, ᱠᱷᱚᱵᱚᱨᱤᱧ ᱟᱹᱜᱩ ᱠᱟᱜ ᱢᱮ, ᱠᱷᱚᱵᱚᱨ᱾ ᱪᱮᱫ ᱠᱷᱚᱵᱚᱨ ᱭᱟ? ᱭᱟ, ᱦᱮᱡ ᱞᱮᱢ᱾ ᱟᱢ ᱵᱟᱵᱟ ᱚᱲᱟᱜ ᱨᱮ ᱵᱟᱹᱱᱩᱜ ᱮᱭᱟ? ᱟᱞᱚᱢ ᱨᱚᱲᱟ ᱡᱟᱹᱥᱛᱤ ᱫᱚ᱾ ᱭᱟ, ᱟᱢ ᱵᱟᱵᱟ ᱡᱮ ᱱᱚᱝᱠᱟᱱᱤᱡ ᱦᱚᱲ᱾ ᱢᱮᱱᱟᱭᱟ᱾ ᱢᱮᱱᱟᱭᱟ᱾ ᱦᱮᱸ᱾ ᱢᱮᱱᱟᱭᱟ, ᱥᱚᱡᱚᱜ ᱠᱟᱱᱟᱭ, ᱵᱩᱡᱷᱟᱹᱣ? ᱦᱮᱸ᱾ ᱢᱟᱱᱮ, ᱯᱮᱱᱴ ᱵᱩᱡᱩᱨ᱾ ᱜᱚᱝᱠᱮ ᱪᱟᱞᱟᱜ ᱞᱟᱹᱜᱤᱫ᱾ ᱦᱩᱸ᱾ ᱟᱫᱚ? ᱯᱮᱲᱟ ᱦᱤᱨᱤ ᱪᱟᱞᱟᱜ ᱞᱟᱹᱜᱤᱫ᱾ ᱯᱮᱲᱟ ᱦᱤᱨᱤ ᱜᱮ ᱪᱟᱞᱟᱜ ᱞᱟᱹᱜᱤᱫ᱾ ᱦᱳᱭ᱾ ᱦᱮᱸ᱾ ᱢᱟᱱᱮ, ᱥᱚᱡᱚᱜ ᱠᱟᱱᱟ ᱠᱤᱱ, ᱦᱮᱸ? ᱦᱮᱸ᱾ ᱚ, ᱱᱚᱛᱮ ᱨᱮᱜᱮ ᱞᱟᱝ ᱨᱚᱯᱚᱲᱟ᱾ ᱦᱮᱸ᱾ ᱚᱱᱛᱮ ᱫᱚ ᱟᱞᱚᱢ ᱥᱮᱱᱚᱜᱼᱟ᱾ ᱦᱮᱸ᱾ ᱴᱷᱤᱠᱟᱹ ᱧᱟᱢ ᱦᱚᱪᱚᱜ ᱟᱞᱟᱝ ᱦᱟᱸᱜ᱾ ᱦᱮᱸ᱾ ᱪᱮᱫ ᱠᱷᱚᱵᱚᱨᱮᱢ ᱟᱹᱜᱩ? ᱭᱟ, ᱠᱟᱛᱷᱟ ᱫᱚ ᱪᱮᱫ ᱦᱮᱸ? ᱩᱱᱤ ᱠᱩᱲᱤᱭᱟ? ᱦᱮᱸ᱾ ᱚᱠᱚᱭᱟᱜ ᱠᱟᱛᱷᱟᱢ ᱞᱟᱹᱭᱟᱹᱧ ᱠᱟᱱ ᱛᱟᱦᱮᱸ ᱫᱚ? ᱰᱮᱢᱯᱮ᱾ ᱦᱚᱞᱟᱧ ᱦᱮᱱᱟᱝ ᱧᱟᱢ ᱞᱮᱫᱮᱭᱟ᱾ ᱟᱪᱪᱷᱟ᱾ ᱟᱫᱚ ᱠᱟᱹᱡ ᱤᱧ ᱠᱩᱞᱤ ᱵᱟᱲᱟ ᱧᱚᱜ ᱠᱮᱫᱮᱭᱟ᱾ ᱯᱷᱟᱭᱱᱟᱞ ᱞᱟᱹᱭ ᱢᱮ᱾ ᱦᱮᱸ᱾ ᱚ, ᱦᱚᱞᱟ ᱥᱮ ᱛᱮᱦᱮᱧ? ᱦᱚᱞᱟ, ᱦᱚᱞᱟ᱾ ᱦᱚᱞᱟ? ᱦᱳᱭ᱾ ᱟᱪᱪᱷᱟ᱾ ᱦᱚᱞᱟ ᱞᱟᱹᱭ ᱠᱤᱫᱤᱧᱟ ᱛᱮᱦᱮᱧ ᱧᱟᱯᱟᱢ᱾ ᱟᱪᱪᱷᱟ᱾ ᱛᱮᱦᱮᱧ ᱢᱟ ᱥᱩᱠᱩᱞᱵᱟᱨ ᱠᱟᱱ ᱫᱚ᱾ ᱦᱚᱞᱟᱢ ᱧᱟᱢ ᱞᱮᱫᱮᱭᱟ? ᱦᱳᱭ᱾ ᱦᱚᱞᱟᱭ ᱞᱟᱹᱭᱟᱫ ᱢᱮᱭᱟᱭ ᱛᱮᱦᱮᱧ ᱧᱟᱯᱟᱢ᱾ ᱛᱮᱦᱮᱧ ᱧᱟᱯᱟᱢ᱾ ᱦᱳᱭ᱾ ᱟᱪᱪᱷᱟ᱾ ᱛᱮᱦᱮᱧ ᱛᱤᱱᱟᱹᱜ, ᱛᱤᱠᱤᱱ, ᱛᱤᱠᱤᱱ᱾ ᱳᱦᱳ᱾ ᱦᱳᱭ᱾ ᱢᱟᱱᱮ ᱛᱮᱦᱮᱧ ᱛᱤᱠᱤᱱ ᱛᱤᱠᱤᱱ ᱧᱮᱯᱮᱞᱚᱜ ᱮ ᱞᱟᱹᱭ ᱠᱟᱜᱼᱟ᱾ ᱧᱮᱯᱮᱞᱚᱜ ᱮ ᱞᱟᱹᱭ ᱠᱟᱜᱼᱟ᱾ ᱢᱤᱫᱴᱟᱝ ᱠᱟᱹᱢᱤ ᱢᱮ, ᱦᱮᱸ? ᱦᱮᱸ, ᱪᱮᱫ ᱤᱧ ᱠᱟᱹᱢᱤᱭᱟ? ᱟᱢ ᱰᱮᱢᱯᱮ ᱴᱷᱮᱱ ᱥᱮᱱᱚᱜ ᱢᱮ᱾ ᱦᱮᱸ᱾ ᱛᱟᱯᱚᱨᱮ, ᱦᱮᱸ, ᱩᱱᱤ ᱢᱮᱛᱟᱭ ᱢᱮ᱾ ᱦᱮᱸ, ᱪᱮᱫ ᱤᱧ ᱢᱮᱛᱟᱭᱟ? ᱡᱮ, ᱪᱮᱫ ᱮᱢ ᱢᱮᱛᱟᱭᱟ, ᱦᱮᱸ? ᱦᱮᱸ᱾ ᱨᱩᱣᱟᱹᱜ ᱠᱟᱱᱟᱭ᱾ ᱵᱟᱝ᱾ ᱨᱩᱸᱰᱟᱹᱭ ᱞᱟᱹᱭ ᱠᱟᱜᱼᱟᱭ᱾ ᱦᱮᱸ᱾ ᱥᱮᱱᱚᱜ᱾ ᱥᱮᱱᱚᱜ ᱤᱧ ᱞᱟᱹᱭᱟ, ᱦᱤᱡᱩᱜ ᱤᱧ ᱞᱟᱹᱭᱟ᱾ ᱟᱞᱮ ᱚᱲᱟᱜ ᱛᱮ ᱵᱷᱮᱡᱟ ᱜᱚᱫ ᱠᱟᱭ ᱢᱮ᱾ ᱵᱷᱮᱡᱟᱭᱟᱹᱧ ᱛᱚ? ᱦᱳᱭ᱾ ᱤᱧ ᱵᱟᱵᱟ ᱛᱟᱹᱠᱤᱱ ᱵᱟᱹᱠᱤᱱ ᱛᱟᱦᱮᱱᱟ᱾ ᱦᱮᱸ᱾ ᱱᱩᱠᱤᱱ ᱢᱟ ᱯᱮᱲᱟ ᱦᱤᱨᱤ ᱠᱤᱱ ᱥᱮᱱᱚᱜᱼᱟ᱾ ᱪᱟᱞᱟᱜ ᱮᱱᱟ ᱠᱤᱱ᱾ ᱱᱤᱭᱟᱹ ᱚᱠᱛᱚ ᱨᱮ ᱰᱮᱢᱯᱮᱢ ᱵᱷᱮᱡᱟᱭ ᱠᱷᱟᱱ, ᱱᱚᱰᱮ ᱞᱤᱧ ᱨᱟᱹᱥᱠᱟᱹᱭᱟ, ᱱᱚᱰᱮ ᱞᱤᱧ ᱨᱟᱹᱥᱠᱟᱹᱭᱟ᱾ ᱦᱚᱸ, ᱦᱚᱸ, ᱴᱷᱤᱠ ᱜᱮᱭᱟ᱾ ᱦᱩᱭᱱᱟ? ᱴᱷᱤᱠ ᱜᱮᱭᱟ᱾ ᱢᱟᱱᱮ ᱱᱚᱰᱮ ᱞᱤᱧ ᱨᱚᱯᱚᱲᱟ᱾ ᱨᱚᱯᱚᱲᱟ᱾ ᱨᱟᱹᱥᱠᱟᱹ ᱨᱚᱢᱚᱡᱟᱞᱤᱧ᱾ ᱵᱩᱡᱷᱟᱹᱣ? ᱦᱚᱸ᱾ ᱦᱚᱸ, ᱤᱧ ᱴᱷᱤᱠ ᱜᱮᱭᱟ ᱛᱚᱵᱮ᱾ ᱩᱠᱩ ᱪᱩᱠᱩ ᱞᱤᱧ ᱵᱩᱡᱷᱟᱹᱣ ᱫᱟᱲᱮᱭᱟᱜ ᱠᱟᱱ ᱜᱤᱭᱟᱹᱧ᱾ ᱴᱷᱤᱠᱟᱹ ᱧᱟᱢ ᱠᱮᱫᱟ ᱥᱮ? ᱦᱮᱸ, ᱴᱷᱤᱠᱟᱹ ᱧᱟᱢ ᱜᱮ, ᱴᱷᱤᱠ ᱜᱮᱭᱟ, ᱦᱮᱸ᱾ ᱦᱮᱸ᱾ ᱪᱟᱞᱟᱜ ᱢᱮ᱾ ᱵᱷᱮᱡᱟ ᱜᱚᱫ ᱠᱟᱭ ᱢᱮ᱾ ᱵᱷᱮᱡᱟᱭ ᱛᱚ᱾ ᱦᱮᱸ᱾ ᱴᱷᱤᱠ ᱜᱮᱭᱟ᱾ ᱴᱷᱤᱠ ᱜᱮᱭᱟ, ᱦᱮᱸ᱾ ᱦᱮᱸ᱾ ᱪᱮᱫ ᱮᱢ ᱞᱟᱹᱭᱟ? ᱛᱤᱱ ᱨᱮᱠᱤᱱ ᱪᱟᱞᱟᱜ ᱠᱟᱱᱟ? ᱱᱤᱛᱚᱜ ᱠᱤᱱ ᱚᱰᱚᱠᱚᱜ ᱞᱟᱹᱜᱤᱫ᱾ ᱱᱤᱛᱚᱜ ᱠᱤᱱ ᱚᱰᱚᱠᱚᱜ ᱞᱟᱹᱜᱤᱫ᱾ ᱱᱤᱛᱚᱜ ᱠᱷᱚᱱ᱾ ᱦᱚᱨ ᱨᱮᱠᱤᱱ ᱧᱟᱢ ᱢᱮᱠᱷᱟᱱ, ᱦᱮᱸ, ᱟᱢ ᱟᱞᱚᱢ ᱞᱟᱹᱭ ᱟᱠᱤᱱᱟ ᱱᱚᱣᱟ ᱠᱟᱛᱷᱟ᱾ ᱦᱮᱸ᱾ ᱢᱟᱱᱮ, ᱤᱧ ᱥᱟᱞᱟᱜ ᱮᱢ ᱧᱟᱯᱟᱢ ᱟᱠᱟᱱᱟ ᱢᱮᱱᱛᱮ, ᱟᱞᱚᱢ ᱞᱟᱹᱭ᱾ ᱵᱟᱝ, ᱵᱟᱹᱧ ᱞᱟᱹᱭ ᱜᱮᱭᱟ᱾ ᱪᱟᱞᱟᱜ ᱠᱟᱹᱱᱟᱹᱧ ᱛᱚᱵᱮ᱾ ᱦᱚᱸ, ᱴᱷᱤᱠ᱾ ᱦᱳᱭ, ᱵᱷᱮᱡᱟᱭᱟᱹᱧ ᱦᱟᱸᱜ᱾ ᱚᱱᱟ ᱦᱚᱨ ᱛᱮᱜᱮ ᱨᱩᱣᱟᱹᱲ, ᱚᱱᱟ ᱦᱚᱨ ᱛᱮᱜᱮ᱾ ᱴᱷᱤᱠ ᱜᱮᱭᱟ᱾ ᱮ ᱵᱟ, ᱫᱮᱞᱟ ᱥᱮ ᱞᱚᱜᱚᱱ᱾ ᱪᱚᱞᱚ ᱞᱚᱜᱚᱱ᱾ ᱭᱟ, ᱦᱟᱯᱮ, ᱦᱮᱸ? ᱯᱟᱜᱽᱞᱟ ᱜᱤᱫᱽᱨᱟᱹ ᱫᱚᱭᱟ᱾ ᱪᱮᱫ ᱯᱟᱜᱽᱞᱟ? ᱪᱮᱫ ᱯᱟᱜᱽᱞᱟ? ᱭᱟ, ᱪᱮᱫ ᱮᱢ ᱜᱚᱦᱚᱲ ᱩᱰᱩᱠᱮᱫ ᱞᱤᱧᱟ ᱟᱞᱟᱝ ᱫᱚ? ᱵᱟᱹᱵᱤᱱ ᱥᱮᱴᱮᱨ ᱫᱟᱲᱮᱭᱟᱜᱼᱟ, ᱵᱚᱥ ᱵᱤᱱ ᱯᱷᱮᱞᱚᱜᱼᱟ᱾ ᱵᱚᱥ ᱞᱤᱧ ᱯᱷᱮᱞᱚᱜᱼᱟ? ᱵᱚᱥ ᱫᱚ ᱟᱹᱭᱩᱵ ᱫᱷᱟᱹᱵᱤᱡ ᱢᱮᱱᱟᱜ᱾ ᱟᱹᱭᱩᱵ ᱫᱷᱟᱹᱵᱤᱡ? ᱟᱹᱭᱩᱵ ᱫᱷᱟᱹᱵᱤᱡ ᱢᱮᱱᱟᱜ ᱵᱟᱝᱠᱷᱟᱱ᱾ ᱦᱟᱸᱰᱮ ᱡᱮ ᱛᱟᱞᱟ ᱧᱤᱫᱟᱹ ᱵᱤᱱ ᱥᱮᱴᱮᱨᱚᱜ ᱫᱚ? ᱛᱟᱞᱟ ᱧᱤᱫᱟᱹ ᱞᱤᱧ ᱥᱮᱴᱮᱨᱚᱜᱼᱟ, ᱮᱠᱫᱚᱢ ᱟᱹᱞᱤᱧ ᱞᱤᱧ ᱥᱮᱴᱮᱨᱚᱜᱼᱟ, ᱚᱱᱟ ᱟᱢ ᱞᱮᱠᱟ ᱪᱤᱞᱤ ᱵᱚᱠᱟᱢ ᱧᱟᱢ ᱠᱮᱫ ᱞᱮᱭᱟ, ᱛᱷᱚᱝᱲᱟᱢ ᱧᱟᱢ ᱠᱮᱫ ᱞᱤᱧᱟ᱾ ᱟᱹᱞᱤᱧ ᱠᱚᱫᱚ ᱵᱚᱞᱮ ᱤᱧ ᱥᱤᱢᱨᱟᱣ ᱤᱧ ᱥᱮ ᱪᱟᱞᱟᱜ ᱨᱮᱦᱚᱸᱧ ᱥᱮᱴᱮᱨ ᱫᱟᱲᱮᱭᱟᱜ ᱜᱮᱭᱟ᱾ ᱥᱮᱴᱮᱨ ᱢᱟ ᱥᱮᱴᱮᱨ ᱫᱟᱲᱮᱭᱟᱜ ᱜᱮᱭᱟ, ᱟᱫᱚ ᱦᱟᱸᱰᱮ ᱟᱨ ᱧᱩᱛᱚᱜ ᱫᱚ ᱞᱟᱝ ᱦᱟᱸᱜ᱾ ᱟᱫᱚ ᱤᱧ ᱫᱚ ᱚᱱᱟᱧ ᱞᱟᱹᱭ᱾ ᱟᱪᱪᱷᱟ, ᱮᱠᱞᱟ ᱛᱟᱦᱮᱱ ᱥᱟᱱᱟᱭᱮᱫ ᱢᱮᱫᱚ ᱪᱮᱫ ᱢᱟᱥᱮ? ᱪᱮᱫ ᱠᱷᱟᱹᱛᱤᱨ? ᱮᱠᱞᱟ ᱛᱟᱦᱮᱸ ᱫᱚ ᱵᱟᱝᱟ, ᱢᱟᱱᱮ ᱟᱹᱵᱤᱱ ᱵᱤᱱ ᱢᱤᱫᱴᱤᱡ ᱜᱟᱱ ᱥᱤᱢ ᱟᱞᱚ ᱠᱚ ᱟᱫᱚᱜ ᱢᱟ᱾ ᱥᱤᱢ? ᱦᱳᱭ᱾ ᱜᱩᱯᱤ ᱠᱚᱣᱟᱹᱧ᱾ ᱜᱩᱯᱤ ᱫᱚ ᱵᱟᱝ, ᱜᱟᱛᱮ ᱠᱚ ᱦᱚᱦᱚ ᱟᱠᱚ ᱛᱟᱦᱮᱱᱟ, ᱯᱷᱤᱥᱴᱤ ᱠᱚ ᱮᱢᱟ ᱠᱷᱟᱱ᱾ ᱯᱷᱤᱥᱴᱤ, ᱚᱱᱟ ᱫᱚ, ᱯᱷᱤᱥᱴᱤ, ᱥᱤᱢ ᱫᱚ ᱜᱩᱯᱤ ᱫᱚ ᱵᱟᱹᱧ ᱫᱟᱲᱮᱭᱟᱠᱚᱣᱟ, ᱡᱩᱫᱤ ᱠᱚ ᱟᱫᱚᱜᱼᱟ, ᱨᱩᱸᱰᱟᱹᱭ ᱡᱚᱢ ᱠᱚᱣᱟ᱾ ᱠᱷᱟᱹᱞᱤ ᱢᱟᱱᱮ, ᱤᱧ ᱨᱩᱸᱰᱟᱹ ᱫᱚ ᱵᱟᱝᱟ, ᱩᱱᱠᱩ ᱡᱚᱡᱚᱢ ᱨᱩᱸᱰᱟᱹ᱾ ᱚᱠᱟ ᱞᱮᱠᱟ ᱞᱟᱹᱭ ᱥᱩᱨ ᱨᱩᱸᱰᱟᱹᱭ ᱡᱚᱢ ᱠᱚᱣᱟ ᱱᱟ᱾ ᱠᱷᱟᱹᱞᱤ ᱴᱷᱚᱜ ᱦᱟᱹᱥᱩᱣᱟᱭᱟ, ᱧᱮᱞᱮᱢ ᱱᱟ᱾ ᱴᱷᱚᱜ ᱫᱚ ᱪᱮᱫ? ᱢᱤᱫᱴᱤᱡ ᱜᱟᱱ ᱥᱤᱢ ᱦᱚᱸ ᱟᱞᱚ ᱠᱚ ᱟᱫᱚᱜ ᱢᱟ᱾ ᱦᱮᱸ᱾ ᱤᱧ ᱡᱚᱢ ᱢᱟ ᱡᱟᱦᱟᱸᱢ ᱮᱢᱟ ᱠᱚ ᱠᱟᱱᱟ᱾ ᱦᱮᱸ᱾ ᱩᱱᱠᱩ ᱥᱮᱛᱟᱜ ᱛᱟᱨᱟᱥᱤᱧ ᱛᱤᱠᱤᱱ ᱫᱤᱱ ᱦᱤᱞᱳᱜ ᱤᱧ ᱮᱢᱟ ᱠᱚ ᱠᱟᱱᱟ᱾ ᱤᱧ ᱫᱚᱠᱚ ᱪᱤᱱᱦᱟᱹᱣ ᱠᱟᱫᱤᱧᱟ᱾ ᱤᱧ ᱡᱩᱫᱤ ᱢᱤᱫ ᱫᱷᱟᱣ ᱟᱠᱚ ᱥᱩᱨ ᱨᱤᱧ ᱟᱹᱪᱩᱨᱚᱜ ᱢᱟ, ᱯᱟᱸᱡᱟ ᱵᱟᱲᱟᱧᱟ ᱠᱚ᱾ ᱵᱟᱵᱚᱱ ᱨᱚᱯᱚᱲᱟ ᱚᱱᱟ ᱠᱚᱫᱚ, ᱪᱚᱞᱚ᱾ ᱪᱚᱞᱚ, ᱟᱞᱚ ᱠᱚ ᱟᱫᱚᱜ ᱢᱟ ᱥᱤᱢ ᱠᱚ᱾ ᱦᱮᱸ᱾ ᱵᱟᱠᱷᱟᱱ ᱫᱚ ᱵᱟᱹᱧ ᱪᱟᱞᱟᱜᱼᱟ᱾ ᱵᱟᱝᱟ, ᱵᱟᱠᱚ ᱟᱫᱚᱜ᱾ ᱦᱮᱸ? ᱵᱟᱠᱚ ᱟᱫᱚᱜ᱾ ᱟᱢ ᱫᱚ ᱛᱩᱯᱩᱱᱟᱹᱧ ᱢᱮᱱᱛᱮ ᱛᱩᱯᱩ ᱦᱚᱸ ᱵᱟᱢ ᱛᱩᱯᱩ ᱦᱚᱪᱚᱣᱟᱫᱤᱧᱟ, ᱥᱤᱫᱷᱟᱹᱢ ᱜᱚᱦᱚᱲ ᱟᱹᱜᱩ ᱠᱤᱫᱤᱧᱟ᱾ ᱮ ᱰᱮᱢᱯᱮ, ᱦᱮᱸ᱾ ᱤᱭᱟᱹ, ᱛᱩᱯᱩᱱ ᱫᱚ ᱜᱟᱱᱚᱜ ᱜᱮᱭᱟ ᱛᱟᱭᱚᱢ ᱛᱮᱦᱚᱸ, ᱦᱮᱸ᱾ ᱢᱟᱥᱮ, ᱦᱚᱞᱟ ᱱᱤᱛᱚᱜ ᱱᱤᱛᱚᱜ ᱟᱞᱮ ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱦᱮᱸ? ᱤᱧ ᱵᱟᱵᱟ ᱛᱤᱠᱤᱱ ᱠᱤᱱ ᱪᱟᱞᱟᱣᱮᱱᱟ ᱯᱮᱲᱟ ᱦᱤᱨᱤ᱾ ᱚᱦᱚ, ᱤᱧ ᱞᱟᱹᱭ ᱪᱮ ᱯᱤᱥᱴᱤ᱾ ᱵᱟᱝᱟ, ᱵᱟᱝᱟ᱾ ᱚᱱᱟ ᱛᱟᱠ ᱨᱮ ᱠᱟᱹᱴᱤᱡ ᱞᱟᱝ ᱫᱩᱞᱟᱹᱲ ᱧᱚᱜᱟ᱾ ᱦᱮᱸ᱾ ᱵᱟᱠᱷᱟᱡ ᱫᱚ ᱚᱠᱛᱚ ᱵᱟᱝ ᱧᱟᱢᱚᱜᱼᱟ ᱟᱨ ᱧᱮᱯᱮᱞ ᱦᱚᱸ ᱵᱟᱞᱟᱝ ᱧᱮᱯᱮᱞ ᱫᱟ᱾ ᱫᱮᱞᱟ, ᱫᱮᱞᱟ, ᱫᱮᱞᱟ᱾ ᱪᱮᱫ? ᱢᱟᱱᱮ ᱵᱷᱟᱹᱜᱤ ᱫᱚ ᱛᱮᱦᱮᱧ ᱵᱚᱥ ᱞᱟᱝ ᱯᱷᱮᱞ ᱮᱱᱟ᱾ ᱤᱧ ᱫᱚ ᱚᱱᱟ ᱥᱤᱢ ᱥᱩᱠᱨᱤ ᱠᱚ ᱟᱹᱰᱤ ᱡᱳᱨᱤᱧ ᱪᱤᱱᱛᱟᱹ ᱟᱠᱚᱣᱟ, ᱵᱟᱲᱟᱭᱟᱢ᱾ ᱟᱹᱰᱤ ᱡᱳᱨᱮᱢ ᱪᱮᱫ? ᱧᱮᱞ ᱠᱚᱜᱮᱭᱟ ᱱᱟ ᱵᱟᱹᱵᱩ, ᱟᱫᱚ ᱵᱟᱞᱟᱝ ᱥᱮᱴᱮᱨ ᱫᱟᱲᱮᱭᱟᱜᱼᱟ ᱚᱸᱰᱮ᱾ ᱢᱤᱫ ᱥᱮᱱ ᱛᱮ ᱚᱱᱟ ᱦᱚᱸ ᱵᱷᱟᱹᱜᱤᱭᱮᱱᱟ, ᱵᱟᱠᱷᱟᱱ ᱟᱹᱭᱩᱵ ᱛᱟᱨᱟ ᱞᱟᱝ ᱥᱮᱴᱮᱨ ᱠᱚᱜᱼᱟ, ᱦᱟᱱᱛᱮ ᱪᱮᱫ ᱛᱮᱞᱟᱝ ᱪᱟᱞᱟᱣ ᱠᱚᱜᱼᱟ? ᱦᱳᱭ, ᱵᱟᱝᱠᱷᱟᱱ ᱜᱟᱯᱟ ᱛᱟᱹᱱᱤᱡ ᱢᱮᱭᱟᱝ ᱛᱟᱹᱱᱤᱡ ᱪᱟᱞᱟᱣ ᱦᱳᱭ, ᱧᱮᱞ ᱦᱩᱭᱩᱜᱼᱟ᱾ ᱪᱟᱞᱟᱣ ᱦᱩᱭᱩᱜᱼᱟ, ᱟᱫᱚ ᱪᱮᱫ? ᱦᱳᱭ᱾ ᱮ ᱵᱩᱰᱷᱤ, ᱪᱮᱫ? ᱧᱮᱞᱮ ᱠᱟᱱᱟᱢ ᱥᱮ ᱟᱢᱤᱡ ᱤᱭᱟᱹ ᱩᱱᱤ ᱢᱟᱱᱮ ᱯᱟᱜᱽᱞᱟ ᱦᱚᱯᱚᱱ? ᱱᱤᱛ ᱜᱮᱞᱟᱝ ᱵᱟᱹᱜᱤᱭᱟ ᱟᱫᱮ, ᱱᱤᱛ ᱜᱮ ᱚᱲᱟᱜ ᱨᱮᱜᱮ ᱵᱟᱹᱱᱩᱜ ᱮᱭᱟ᱾ ᱱᱤᱛ ᱜᱮ ᱫᱟᱹᱲ ᱠᱮᱜᱼᱟ᱾ ᱦᱟᱹᱱᱤ ᱪᱮᱫᱟᱜ ᱡᱟᱹᱯᱤᱫ ᱟᱠᱟᱫ? ᱵᱟᱝᱟ, ᱩᱱᱤ ᱫᱚ ᱚᱱᱟ ᱪᱟᱫᱚᱨᱮ ᱵᱟᱹᱜᱤ ᱦᱚᱴᱚ ᱠᱟᱜᱼᱟ, ᱩᱱᱤ ᱫᱚ ᱚᱠᱟ ᱥᱮᱫ ᱮ ᱪᱟᱞᱟᱣ ᱮᱱᱟ? ᱵᱩᱥᱩᱵ ᱯᱟᱞᱮ᱾ ᱮᱭ, ᱥᱟᱹᱨᱤ ᱜᱮ᱾ ᱚᱱᱠᱟ ᱦᱤᱞᱟᱹᱜ ᱠᱟᱱᱟ᱾ ᱫᱮᱞᱟ ᱥᱮ᱾ ᱱᱩᱭ ᱥᱟᱞᱟ ᱜᱤᱫᱽᱨᱟᱹ ᱫᱚ ᱤᱧ ᱢᱮᱛᱟᱢ ᱠᱟᱱᱟ, ᱥᱩᱫᱷᱩ ᱯᱟᱜᱽᱞᱟ ᱜᱮᱭᱟ, ᱠᱟᱹᱡ ᱪᱟᱞᱟᱝ ᱦᱚᱸ ᱜᱩᱨᱤᱡ ᱜᱮ ᱵᱟᱹᱱᱩᱜ ᱛᱟᱭᱟ ᱵᱚᱦᱚᱜ ᱨᱮ᱾ ᱚᱱᱟ ᱟᱴᱮᱫ ᱮ ᱵᱟᱹᱜᱤ ᱠᱟᱜ ᱛᱮ, ᱧᱮᱞᱟᱢ ᱩᱱᱤ ᱥᱮᱛᱟ ᱚᱠᱟ ᱞᱮᱠᱟᱭ ᱵᱚᱞᱚ ᱟᱠᱟᱱᱟ, ᱩᱱᱤ ᱠᱟᱹᱵᱟᱹᱨᱤ᱾ ᱟᱫᱚ ᱨᱚᱦᱚᱭ ᱨᱮ ᱤᱡᱟᱜ ᱛᱟᱭᱟ ᱠᱚ ᱥᱮ ᱵᱟᱝ? ᱮ ᱵᱩᱰᱷᱤ, ᱤᱧ ᱢᱮᱛᱟᱢ ᱠᱟᱱᱟ, ᱟᱢ ᱥᱮᱛᱟ ᱥᱮ ᱢᱮᱨᱚᱢ? ᱭᱟ, ᱢᱮᱨᱚᱢ ᱠᱚᱫᱚ ᱵᱟᱠᱚ ᱵᱚᱞᱚᱱᱟ, ᱩᱱᱤ ᱫᱚ ᱵᱚᱞᱚ ᱟᱠᱟᱱᱟ, ᱵᱟᱭ ᱩᱰᱩᱠ ᱫᱟᱲᱮᱭᱟᱜ ᱠᱟᱱᱟ᱾ ᱫᱩ ᱱᱟᱜ ᱟᱢ ᱚᱱᱛᱮ ᱨᱮ ᱛᱤᱸᱜᱩᱱ ᱢᱮ, ᱟᱞᱚᱭ ᱫᱟᱹᱲ ᱫᱟᱲᱮᱭᱟᱜ ᱢᱟ, ᱵᱩᱡᱷᱟᱹᱣ᱾ ᱩᱱᱤ ᱡᱚᱢᱟᱭ ᱠᱟᱱᱟ ᱱᱟᱜ, ᱩᱱᱤ ᱟᱹᱰᱤ ᱪᱚᱨᱚᱠ ᱮ ᱯᱚᱦᱚᱴ ᱟᱠᱟᱱᱟ᱾ ᱮ, ᱡᱟᱢᱲᱩ, ᱟᱢ ᱫᱚ ᱱᱚᱣᱟ ᱟᱴᱮᱫ ᱵᱷᱤᱛᱤᱨ ᱨᱮ ᱯᱚᱴᱚᱢ ᱟᱛᱮ ᱢᱮ, ᱪᱤᱠᱟᱹᱜ ᱠᱟᱱ ᱛᱟᱦᱮᱸᱫ? ᱟᱨ ᱦᱟᱹᱱᱤ ᱫᱚ ᱚᱠᱚᱭ? ᱡᱟᱢᱲᱩ ᱫᱚ ᱵᱟᱝᱟ᱾ ᱡᱟᱢᱲᱩ ᱫᱚ ᱵᱟᱝ᱾ ᱨᱩᱸᱰᱟᱹ᱾ ᱨᱩᱸᱰᱟᱹ᱾ ᱨᱩᱸᱰᱟᱹ ᱠᱟᱱᱟ ᱠᱟᱱᱟ᱾ ᱱᱩᱭ ᱫᱚ ᱰᱮᱢᱯᱮ ᱫᱚ? ᱰᱮᱢᱯᱮ᱾ ᱰᱮᱢᱯᱮ, ᱱᱚᱰᱮ ᱫᱚ ᱪᱮᱫ ᱵᱤᱱ ᱪᱤᱠᱟᱹᱭᱮᱫᱼᱟ ᱱᱚᱣᱟ ᱟᱴᱮᱫ ᱵᱷᱤᱛᱤᱨ ᱨᱮᱫᱚ? ᱱᱚᱰᱮ? ᱦᱮᱸ? ᱥᱟᱦᱮᱫᱮᱫ ᱛᱟᱦᱮᱸᱫ ᱞᱤᱧ᱾ ᱥᱟᱦᱮᱫ ᱛᱮ ᱚᱱᱠᱟ ᱪᱟᱫᱚᱨ ᱦᱤᱞᱟᱹᱜᱼᱟ, ᱦᱮᱸ? ᱞᱟᱸᱜᱟ ᱪᱟᱵᱟᱭᱮᱱᱟᱹᱧ᱾ ᱵᱟᱠᱚ ᱵᱟᱲᱟᱭᱟ᱾ ᱤᱧ ᱫᱚ, ᱤᱧ ᱥᱟᱶ ᱛᱮ ᱤᱧᱟᱹᱜ ᱫᱚ ᱛᱤᱱᱟᱹᱜ ᱡᱳᱨ ᱦᱩᱭᱩᱜ ᱠᱟᱱᱟ, ᱦᱮᱸ᱾ ᱛᱚᱵᱮ ᱫᱚ ᱜᱤᱛᱤᱡ ᱞᱮᱱᱟᱞᱤᱧ᱾ ᱚᱱᱟ ᱫᱚ ᱵᱟᱲᱟᱭᱟ, ᱜᱤᱛᱤᱡ ᱠᱟᱱᱟᱞᱤᱧ᱾ ᱠᱩᱠᱢᱩᱭ ᱛᱟᱦᱮᱸ ᱟᱹᱞᱤᱧ᱾ ᱠᱩᱠᱢᱩᱭ ᱛᱟᱦᱮᱸ? ᱠᱩᱠᱢᱩ ᱛᱮᱦᱚᱸ ᱦᱤᱞᱟᱹᱜ ᱟᱭ᱾ ᱧᱮᱞᱟ᱾ ᱦᱟᱯᱮ, ᱦᱟᱯᱮ᱾ ᱛᱚᱵᱮ ᱫᱚ ᱪᱮᱫ, ᱠᱷᱤᱞᱰᱩᱭ ᱛᱟᱦᱮᱸ ᱟᱹᱞᱤᱧ᱾ ᱱᱚᱰᱮ ᱪᱮᱫ, ᱱᱚᱰᱮ ᱟᱹᱞᱤᱧ ᱞᱤᱧ ᱢᱮᱛᱟᱭ ᱠᱟᱱᱟ, ᱢᱮᱛᱟᱭ ᱠᱟᱱ ᱜᱮ ᱛᱟᱦᱮᱸ, ᱱᱩᱭ ᱫᱚ ᱪᱮᱫ ᱢᱟᱱᱮ ᱵᱩᱫᱷᱤ ᱥᱩᱫᱷᱤ ᱜᱮ ᱵᱟᱹᱱᱩᱜ ᱛᱟᱭᱟ᱾ ᱢᱟᱱᱮ ᱚᱠᱟᱴᱟᱜ ᱮᱠᱞᱟ ᱨᱮᱢ ᱧᱟᱢ ᱜᱚᱫ ᱠᱟᱫᱟ, ᱟᱹᱜᱩ ᱜᱚᱫ ᱠᱟᱫᱟ, ᱱᱚᱰᱮᱢ ᱠᱷᱤᱞᱰᱩ ᱜᱚᱫᱮ᱾ ᱦᱚᱲ ᱫᱚ ᱪᱮᱫ ᱠᱚ ᱢᱮᱛᱟ ᱵᱚᱱᱟ ᱦᱮ? ᱱᱩᱭ ᱵᱟᱹᱦᱩᱭ ᱞᱟᱹᱜᱤᱫᱼᱟ? ᱵᱟᱹᱦᱩᱣᱟᱭ ᱞᱟᱹᱜᱤᱫ, ᱵᱟᱦᱨᱮ ᱨᱮ ᱠᱷᱤᱞᱰᱩ ᱫᱚ ᱵᱟᱝ ᱜᱟᱱ ᱠᱚᱜᱼᱟ᱾ ᱪᱟᱫᱚᱨ ᱵᱷᱤᱛᱤᱨ ᱨᱮ ᱠᱷᱤᱞᱰᱩ ᱠᱟᱱᱟᱢ᱾ ᱪᱟᱫᱚᱨ ᱵᱷᱤᱛᱤᱨ ᱨᱮ᱾ ᱤᱧ ᱱᱩᱭᱤᱧ ᱵᱟᱹᱦᱩ ᱥᱟᱹᱨᱤᱭᱮᱭᱟ᱾ ᱵᱟᱹᱦᱩ ᱥᱟᱹᱨᱤ, ᱟᱢ ᱞᱟᱹᱭ ᱢᱮ ᱱᱟ ᱪᱟᱫᱚᱨ ᱵᱷᱤᱛᱤᱨ ᱨᱮ ᱪᱮᱫ ᱮᱢ ᱪᱤᱠᱟᱹᱭᱟ? ᱮ ᱵᱩᱰᱷᱤ, ᱛᱮᱦᱮᱧ ᱫᱚ ᱟᱢᱮᱢ ᱢᱟᱱᱟ ᱠᱮᱫ, ᱡᱟᱦᱟᱸ ᱤᱧ ᱫᱚ ᱟᱹᱰᱤ ᱡᱳᱨ, ᱟᱹᱰᱤ ᱡᱳᱨᱤᱧ ᱫᱟᱞᱮᱭᱟ᱾ ᱱᱚᱝᱠᱟᱧ ᱫᱟᱞᱮᱭᱟ, ᱱᱚᱝᱠᱟᱧ ᱫᱟᱞᱮᱭᱟ, ᱯᱮᱱᱴ ᱨᱮ ᱡᱩᱫᱤ ᱵᱷᱟᱫ ᱵᱷᱟᱫ ᱵᱟᱹᱧ ᱦᱚᱪᱚᱭᱟ, ᱫᱟᱞ ᱫᱟᱞ ᱛᱮ᱾ ᱟᱫᱚ ᱚᱠᱚᱭ ᱟᱹᱨᱩᱵ ᱢᱮᱧᱟᱭ ᱦᱟᱸᱜ? ᱚᱠᱚᱭ ᱟᱹᱨᱩᱵ ᱢᱮᱭᱟ? ᱞᱟᱹᱭ ᱢᱮ ᱱᱚᱣᱟ ᱪᱟᱫᱚᱨ ᱵᱷᱤᱛᱤᱨ ᱨᱮ᱾ ᱤᱧ ᱟᱹᱨᱩᱵ ᱢᱮᱭᱟ ᱦᱟᱸᱜ ᱨᱩᱸᱰᱟᱹ᱾ ᱟᱢ? ᱪᱮᱫ ᱮᱢ ᱪᱤᱠᱟᱹᱭᱮᱫ ᱛᱟᱦᱮᱱᱟ? ᱞᱚᱜᱚᱱ ᱞᱟᱹᱭᱟᱹᱧ ᱢᱮ᱾ ᱦᱮᱸ? ᱟᱨ ᱚᱱᱟ ᱠᱚᱢᱮᱰᱤ ᱟᱞᱚᱢ ᱵᱟᱹᱧ ᱞᱟᱹᱭᱟ᱾ ᱦᱮᱸ? ᱵᱟᱹᱧ ᱞᱟᱹᱭᱟ᱾ ᱵᱟᱢ ᱞᱟᱹᱭᱟ, ᱵᱟᱢ ᱞᱟᱹᱭᱟ, ᱵᱟᱢ ᱞᱟᱹᱭᱟ᱾ ᱦᱟᱯᱮ, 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 ᱞᱟᱹᱭ᱾ ᱦᱮᱸ? ᱤᱧ ᱥᱟᱞᱟᱜ ᱛᱟᱯᱟᱢ, ᱦᱮᱸ? ᱛᱟᱯᱟᱢ ᱫᱚ ᱵᱟᱝ, ᱤᱧ ᱫᱚᱧ ᱴᱷᱮᱞᱟᱣ ᱟᱠᱚᱴ ᱞᱮᱫ ᱢᱮ᱾ ᱴᱷᱮᱞᱟᱣ ᱟᱠᱚᱴ ᱞᱮᱫ ᱢᱮ᱾ ᱞᱟᱹᱭ ᱢᱮ ᱞᱚᱜᱚᱱ, ᱱᱚᱰᱮ ᱪᱮᱫ ᱮᱢ ᱪᱤᱠᱟᱹᱭᱟ? ᱞᱟᱹᱭ ᱟᱹᱧ᱾ ᱞᱟᱹᱭᱟᱢ ᱥᱮ ᱵᱟᱝ? ᱥᱮ ᱟᱫᱚ ᱵᱟᱝᱟ, ᱵᱟᱝ, ᱞᱟᱹᱭᱮᱜᱼᱟ, ᱞᱟᱹᱭᱮᱜᱼᱟ᱾ ᱞᱟᱹᱭᱮᱜ ᱟᱹᱧ, ᱞᱟᱹᱭᱮᱜ ᱟᱹᱧ᱾ ᱚᱱᱮ ᱞᱟᱹᱭ ᱢᱮ ᱵᱟᱹᱵᱩ, ᱞᱚᱜᱚᱱ᱾ ᱠᱟᱛᱷᱟ ᱫᱚ ᱦᱩᱭᱩᱜ ᱠᱟᱱᱟ, ᱦᱮᱸ᱾ ᱱᱚᱣᱟ ᱨᱟᱵᱟᱝ ᱨᱮ ᱦᱮᱸ᱾ ᱪᱟᱠᱷᱟᱭᱮᱫ ᱛᱟᱦᱮᱸ ᱤᱧ ᱩᱨᱜᱩᱢ ᱫᱩᱞᱟᱹᱲ᱾